ᱦᱮᱸ, ᱵᱟᱹᱭ ᱵᱟᱹᱭ ᱛᱮ᱾ ᱵᱟᱹᱭ ᱵᱟᱹᱭ ᱛᱮ᱾ ᱥᱟᱵ ᱠᱟᱭ ᱠᱟᱹᱱᱟᱹᱧ, ᱱᱤᱛᱚᱜ ᱟᱨ ᱵᱟᱭ ᱵᱷᱤᱸᱫᱟᱹᱲᱚᱜᱼᱟ᱾ ᱦᱮᱸ᱾ ᱫᱟᱜ ᱠᱟᱫᱟᱭ ᱛᱚ᱾ ᱨᱚᱦᱚᱭ ᱦᱮᱲᱦᱮᱫ ᱦᱮᱲᱦᱮᱫ ᱠᱟᱱᱟ, ᱵᱟᱥᱮ᱾ ᱰᱟᱠᱛᱚᱨ ᱨᱟᱱ ᱞᱟᱹᱜᱤᱫ ᱵᱚᱛᱚᱨᱚᱜ ᱠᱟᱱᱟ᱾ ᱵᱤᱞᱤ ᱚᱠᱟ ᱛᱟᱭᱟ ᱵᱟᱹᱦᱩ? ᱚᱱᱮ ᱵᱤᱞᱤ ᱠᱟᱱ ᱛᱟᱭ᱾ ᱡᱟᱦᱟᱸ ᱵᱤᱞᱤ ᱠᱟᱱ ᱛᱟᱭᱟ᱾ ᱢᱚᱡᱽ ᱛᱮ ᱤᱭᱟᱹ ᱥᱟᱯᱷᱟ ᱠᱟᱛᱟᱭ ᱢᱮ᱾ ᱵᱚᱞᱮ ᱰᱟᱠᱛᱚᱨ ᱵᱚᱛᱚᱨᱚᱜ ᱠᱟᱱᱟ ᱨᱟᱱ ᱞᱟᱹᱜᱤᱫ᱾ ᱤᱧ ᱫᱚ ᱵᱚᱛᱚᱨ ᱜᱤᱧ ᱟᱹᱭᱠᱟᱹᱣ ᱮᱫᱟ ᱤᱧ ᱫᱚ᱾ ᱵᱟᱹᱵᱩ ᱞᱟᱭᱤᱱ ᱢᱚᱥᱟ ᱞᱟᱜᱟᱜ ᱠᱟᱱᱟ᱾ ᱞᱟᱭᱤᱱ ᱢᱚᱥᱟ ᱞᱟᱜᱟᱜ ᱠᱟᱱᱟ, ᱪᱤᱠᱟᱹᱜ ᱠᱟᱱᱟ ᱵᱮᱱ? ᱥᱟᱯᱷᱟ ᱠᱟᱛᱟᱭ ᱢᱮ᱾ ᱟᱵᱮᱱ ᱠᱟᱱ ᱜᱮᱭᱟ ᱵᱮᱱ᱾ ᱫᱟᱛᱨᱚᱢ ᱞᱟᱜᱟᱜᱼᱟ᱾ ᱟᱫᱚ ᱰᱟᱠᱛᱚᱨ ᱫᱚ ᱵᱩᱨᱩ ᱵᱟᱝ ᱛᱟᱦᱮᱱᱟ ᱟᱫᱚ᱾ ᱰᱟᱠᱛᱚᱨ ᱫᱚ ᱠᱷᱮᱛᱮ ᱠᱷᱮᱛᱮ ᱵᱟᱝ ᱛᱟᱦᱮᱱ ᱠᱟᱱᱟ᱾ ᱰᱟᱠᱛᱚᱨ ᱫᱚ ᱠᱷᱮᱛᱮ ᱠᱷᱮᱛᱮ ᱵᱟᱝ ᱛᱟᱦᱮᱱ ᱠᱟᱱᱟ᱾ ᱦᱮᱸ, ᱵᱟᱹᱱᱩᱜ ᱠᱷᱟᱡ ᱫᱚ ᱨᱩᱣᱟᱹᱲ᱾ ᱫᱟᱭᱟ, ᱚᱱᱟᱢ ᱵᱷᱤᱸᱫᱟᱹᱲ ᱦᱚᱪᱚᱭᱟ, ᱚᱱᱟᱢ ᱵᱷᱤᱸᱫᱟᱹᱲ ᱦᱚᱪᱚᱭᱟ᱾ ᱞᱟᱹᱭ ᱫᱟᱞᱮ ᱵᱟᱹᱱᱩᱜᱼᱟ, ᱟᱯᱮ ᱢᱮᱱᱫᱟ᱾ ᱦᱮᱸ, ᱵᱷᱤᱸᱫᱟᱹᱲᱚᱜ ᱠᱟᱱ ᱫᱚ᱾ ᱵᱷᱩᱜᱽᱞᱟᱹ ᱞᱟᱸᱜᱟ ᱪᱟᱵᱟ ᱟᱠᱟᱱᱟ, ᱵᱷᱤᱸᱫᱟᱹᱲᱚᱜ ᱠᱟᱱᱟᱭ᱾ ᱞᱟᱠᱣᱟ ᱞᱟᱠᱣᱟ ᱦᱚᱧ ᱟᱹᱭᱠᱟᱹᱣ ᱮᱫᱟ᱾ ᱦᱮᱸ, ᱟᱫᱚ ᱱᱩᱭ ᱫᱩᱵᱽᱞᱟᱹ ᱞᱟᱸᱜᱟ ᱪᱟᱵᱟ ᱠᱟᱱᱟ, ᱵᱷᱤᱸᱫᱟᱹᱲᱚᱜ ᱠᱟᱱ ᱫᱚᱭ᱾ ᱡᱟᱦᱟᱸ ᱞᱮᱠᱟᱛᱤᱧ ᱥᱟᱵ ᱟᱹᱜᱩ ᱟᱠᱟᱫᱮᱭᱟ᱾ ᱚᱱᱟ ᱡᱟᱦᱟᱸ ᱞᱮᱠᱟᱛᱤᱧ ᱥᱟᱵ ᱟᱹᱜᱩ ᱟᱠᱟᱫᱮᱭᱟ, ᱟᱨᱦᱚᱸ ᱱᱩᱭ ᱤᱫᱤ ᱰᱟᱠᱛᱚᱨ ᱴᱷᱮᱱ ᱵᱟᱢ ᱨᱟᱱ ᱦᱚᱪᱚ ᱞᱮᱠᱷᱟᱡ ᱫᱚ ᱚᱠᱟ ᱦᱚᱸᱢ ᱨᱟᱱ ᱦᱚᱪᱚᱭᱮᱭᱟ ᱛᱚᱵᱮ? ᱤᱧ ᱫᱚ ᱦᱤᱡᱩᱜ ᱠᱟᱱᱟ ᱯᱮ ᱱᱟᱥᱮᱭᱟᱜ ᱱᱚᱣᱟ ᱥᱟᱵ ᱠᱟᱜ ᱢᱮ᱾ ᱠᱟᱯᱚᱲ ᱠᱚ ᱫᱚᱦᱚ ᱦᱚᱴᱚ ᱠᱟᱜ ᱢᱮ᱾ ᱫᱚᱦᱚ ᱦᱚᱴᱚ ᱠᱟᱜ ᱟᱹᱧ ᱱᱚᱸᱰᱮ ᱜᱮ᱾ ᱟᱨᱮ ᱠᱟᱴᱠᱚᱢ ᱵᱟᱭ ᱫᱟᱹᱲ ᱠᱟᱱᱟ ᱱᱤᱛᱚᱜ ᱫᱚ᱾ ᱵᱟᱭ ᱤᱭᱟᱹ ᱞᱮᱠᱷᱟᱡ ᱫᱚ ᱫᱮᱞᱟ᱾ ᱧᱟᱢ ᱠᱚᱣᱟ ᱟᱨᱦᱚᱸ᱾ ᱵᱟᱠᱷᱟᱡ ᱮᱴᱟᱜ ᱱᱚᱰᱮ ᱵᱟᱠᱷᱟᱡ ᱵᱟᱭ ᱵᱩᱡᱽ ᱫᱟᱲᱮᱭᱟᱢᱟ᱾ ᱢᱟᱥᱮ, ᱥᱟᱯᱷᱟᱭ ᱦᱚᱸ ᱛᱟᱭᱚᱢ ᱧᱚᱜ ᱵᱟᱭ ᱞᱟᱜᱟᱜᱼᱟ᱾ ᱛᱤᱱᱟᱹᱜ ᱵᱚ ᱞᱚᱢᱵᱚ ᱞᱟᱜᱟᱜᱼᱟ? ᱠᱩᱞᱤ ᱠᱚ ᱰᱟᱠᱛᱚᱨ ᱠᱚ᱾ ᱢᱟ ᱰᱟᱠᱛᱚᱨ, ᱢᱟ ᱩᱥᱟᱹᱨᱟ ᱵᱚ ᱛᱟᱦᱮᱱ᱾ ᱵᱟᱭ ᱜᱷᱟᱣ ᱠᱟᱱᱟ ᱭᱟ᱾ ᱚᱛ ᱠᱟᱴᱟ ᱠᱚ ᱛᱷᱟᱨ ᱛᱷᱟᱨᱟᱜ ᱠᱟᱱ ᱛᱤᱧᱟ, ᱤᱧ ᱫᱚ ᱥᱟᱹᱨᱤ ᱠᱟᱛᱷᱟ ᱠᱟᱱᱟ᱾ ᱦᱟᱱᱮ, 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 ᱦᱟᱱᱮ᱾ ᱪᱤᱠᱟᱹᱛᱮ ᱯᱚᱭᱥᱟ ᱠᱚ ᱦᱟᱛᱟᱣᱟ? ᱵᱟᱝ, ᱰᱟᱠᱛᱚᱨ ᱦᱚᱸ ᱥᱮ ᱵᱟᱝ ᱰᱟᱠᱛᱚᱨ᱾ ᱚᱱᱟ ᱫᱚᱠᱚ ᱢᱮᱛᱟᱜᱼᱟ, ᱚᱱᱟ ᱤᱭᱟᱹ, ᱪᱮᱫ ᱠᱚ ᱢᱮᱛᱟᱜᱼᱟ? ᱚᱱᱟ ᱥᱟᱯᱷᱟ ᱠᱟᱭ ᱛᱟᱞᱮ᱾ ᱚᱱᱟ ᱫᱚ ᱚᱯᱟᱨᱮᱥᱚᱱ ᱠᱟᱱᱟ, ᱚᱯᱟᱨᱮᱥᱚᱱ᱾ ᱵᱚᱛᱚᱨ ᱜᱮ᱾ ᱜᱷᱟ ᱵᱤᱞᱤ ᱠᱚ ᱞᱤᱱ ᱛᱩᱫ ᱛᱟᱭ ᱵᱮᱱ᱾ ᱜᱷᱟ ᱵᱤᱞᱤ ᱛᱩᱫᱩᱜ ᱠᱟᱱ ᱛᱟᱥᱮ, ᱟᱹᱰᱤ ᱵᱟᱞᱮ ᱞᱤᱱ ᱧᱚᱜ ᱫᱟ᱾ ᱜᱷᱟ ᱵᱤᱞᱤ ᱠᱚ ᱞᱤᱱ ᱧᱚᱜ ᱛᱟᱭ᱾ ᱚᱯᱟᱨᱮᱥᱚᱱ᱾ ᱰᱟᱠᱛᱚᱨ ᱵᱟᱱᱫᱤ ᱨᱮ ᱵᱟᱝ ᱴᱚᱨᱟᱜ ᱠᱟᱱ ᱛᱟᱭ ᱡᱮ ᱰᱟᱠᱛᱚᱨ ᱵᱟᱱᱫᱤ᱾ ᱟᱨ ᱵᱚᱞᱮ ᱪᱮᱫ ᱠᱤᱱ ᱨᱟᱜᱟ, ᱞᱟᱸᱫᱟᱭ ᱠᱟᱱ᱾ ᱟᱨ ᱡᱟᱹᱥᱛᱤ ᱨᱚᱲ ᱫᱟ, ᱯᱟᱹᱥᱤ ᱟᱫᱽᱨᱟ ᱞᱟᱝᱟ᱾ ᱵᱤᱞᱤ ᱠᱮᱫ ᱵᱟᱹᱧ ᱨᱚᱲᱟ᱾ ᱵᱤᱞᱤ ᱟᱠᱟᱱᱟ᱾ ᱢᱟ ᱭᱟ, ᱱᱚᱝᱠᱟ ᱪᱟᱯᱚ ᱭᱟ᱾ ᱞᱩᱲᱜᱟᱹ ᱢᱮ, ᱫᱟᱛᱨᱚᱢ ᱛᱮ, ᱦᱟᱱᱟ ᱰᱟᱸᱰᱚᱢ ᱥᱮᱫ ᱛᱮ, ᱰᱟᱸᱰᱚᱢ ᱥᱮᱫ ᱛᱮ᱾ ᱦᱟᱱᱟ, ᱦᱟᱱᱟ᱾ ᱪᱤᱠᱟᱹᱛᱮᱭᱟ? ᱵᱟᱸᱫᱮᱭᱮᱢ ᱟᱢ ᱫᱚ᱾ ᱟᱭᱟᱜ ᱵᱷᱩᱲᱤ ᱠᱟᱭ ᱢᱮ, ᱟᱭᱟᱜ ᱟᱨ ᱱᱚᱛᱮ ᱵᱟᱸᱫᱮ ᱠᱟᱭ ᱢᱮ᱾ ᱛᱚᱵᱮ ᱠᱩᱥᱤᱭᱟᱭᱟ ᱩᱱᱤ ᱠᱟᱴᱠᱚᱢ ᱨᱮᱭᱟᱜ᱾ ᱢᱟ ᱟᱢ ᱤᱭᱟᱹ ᱞᱟᱜᱟᱭ ᱢᱮᱥᱮ᱾ ᱤᱧ ᱱᱚᱰᱮ ᱠᱟᱴᱟ ᱦᱚᱸ ᱵᱟᱝ ᱞᱟᱲᱟᱜ ᱠᱟᱱ ᱛᱤᱧᱟ, ᱡᱚᱨᱢᱚ ᱴᱟᱨᱟᱢ ᱦᱚᱸ᱾ ᱤᱧ ᱢᱚᱛᱚ ᱤᱧ ᱢᱮᱛᱟᱹᱧ ᱠᱟᱱᱟ᱾ ᱪᱟᱵᱟ᱾ ᱫᱮᱱ ᱥᱮ᱾ ᱵᱟᱵᱟ ᱪᱷᱟᱰᱟᱜᱼᱟ ᱦᱟᱸᱜ ᱱᱩᱜᱼᱩ᱾ ᱵᱟᱝ ᱦᱩᱭᱩᱜ ᱠᱟᱱᱟ ᱡᱮ᱾ ᱫᱮᱞᱟ ᱵᱟᱞᱟᱝ ᱨᱟᱱ ᱦᱚᱪᱚᱜᱼᱟ ᱞᱟᱝ᱾ ᱤᱧ ᱫᱚ ᱵᱟᱹᱧ ᱨᱟᱱ ᱦᱚᱪᱚᱜ ᱠᱟᱱᱟ ᱤᱧ ᱫᱚ᱾ ᱤᱧ ᱫᱚ ᱤᱱᱟᱹᱜ ᱠᱟᱛᱮ ᱫᱚ ᱢᱟᱥᱮ᱾ ᱵᱟᱝ, ᱱᱩᱭ ᱫᱚ ᱵᱷᱤᱸᱫᱟᱹᱲ ᱵᱷᱤᱸᱫᱟᱹᱲ ᱛᱮᱧ ᱟᱹᱜᱩ ᱟᱠᱟᱫᱮᱭᱟ, ᱪᱮᱫᱟᱜ ᱥᱮ ᱫᱟᱹᱲᱟ ᱞᱟᱦᱟ ᱨᱮᱜᱮᱧ ᱫᱟᱹᱲᱟ, ᱤᱧ ᱫᱚ ᱞᱟᱦᱟ ᱨᱮᱜᱮ᱾ ᱦᱮᱸ, ᱪᱮᱫᱟᱜ ᱡᱮ ᱡᱩᱛ ᱜᱮ ᱵᱟᱹᱱᱩᱭᱟ ᱱᱩᱭ᱾ ᱢᱚᱡᱽ ᱛᱮ ᱱᱩᱭ ᱫᱚ, ᱢᱚᱡᱽ ᱛᱮ, ᱢᱚᱡᱽ ᱛᱮ ᱰᱟᱠᱛᱚᱨ, ᱢᱚᱡᱽ ᱛᱮ᱾ ᱰᱟᱠᱛᱚᱨ, ᱦᱟᱹᱥᱩᱭ ᱜᱮᱭᱟ ᱰᱟᱠᱛᱚᱨ᱾ ᱦᱮᱸ, ᱢᱚᱡᱽ ᱛᱮ᱾ ᱪᱮᱫᱟᱜ ᱡᱮ ᱡᱟᱦᱟᱸ ᱞᱮᱠᱟᱛᱮ ᱛᱟᱲᱟᱢ ᱛᱟᱲᱟᱢ ᱛᱮᱧ ᱟᱹᱜᱩ ᱟᱠᱟᱫᱮᱭᱟ᱾ ᱡᱟᱦᱟᱸ ᱞᱮᱠᱟᱛᱮ ᱛᱟᱲᱟᱢ ᱛᱟᱲᱟᱢ ᱛᱮ᱾ ᱚᱸᱰᱮᱱᱟᱜ ᱡᱤᱞ ᱫᱚ ᱰᱷᱮᱨ ᱜᱮ ᱵᱟᱹᱲᱤᱡ ᱛᱟᱭᱟ, ᱜᱟᱰᱟ ᱧᱚᱜ ᱜᱮᱫ ᱛᱟᱭᱟ᱾ ᱛᱷᱚᱲᱟ ᱵᱟᱹᱲᱤᱡ ᱥᱮᱭᱟᱣ ᱠᱟᱱᱟ᱾ ᱥᱚ ᱠᱟᱱᱟ, ᱟᱹᱰᱤ ᱵᱟᱹᱲᱤᱡ ᱥᱮᱭᱟᱣ ᱠᱟᱱᱟ᱾ ᱟᱹᱰᱤ ᱥᱮᱭᱟᱣ ᱠᱟᱱᱟ᱾ ᱛᱟᱲᱟᱢ ᱛᱟᱲᱟᱢ ᱛᱮ ᱡᱟᱦᱟᱸ ᱞᱮᱠᱟᱛᱮᱧ ᱟᱹᱜᱩ ᱟᱠᱟᱫᱮᱭᱟ, ᱵᱷᱤᱸᱫᱟᱹᱲ ᱵᱷᱤᱸᱫᱟᱹᱲ ᱛᱮ᱾ ᱵᱟᱨᱭᱟ ᱢᱮᱱᱟᱜ ᱠᱤᱱ ᱛᱤᱧᱟ᱾ ᱢᱟᱱᱟ᱾ ᱧᱮᱞ ᱠᱮᱫᱤᱧᱟ ᱱᱟ᱾ ᱯᱟᱥᱮ ᱫᱤᱧ ᱠᱟᱱᱟ ᱱᱟ᱾ ᱢᱟᱱᱟ᱾ ᱟᱢ ᱞᱟᱡᱟᱣ ᱯᱟᱲᱟ᱾ ᱰᱷᱮᱨ ᱵᱟᱵᱟ᱾ ᱟᱹᱰᱤ ᱠᱟᱡᱟᱠ ᱜᱮᱨ ᱠᱟᱫᱤᱧᱟ, ᱟᱹᱰᱤ ᱠᱟᱡᱟᱠ᱾ ᱢᱟᱭᱟ ᱚᱸᱰᱮ ᱭᱟ᱾ ᱠᱩᱲᱟᱹ ᱢᱮᱭᱟ᱾ ᱦᱮᱨᱮᱞ ᱡᱚᱢ ᱪᱮᱫᱟᱜ ᱪᱚ ᱵᱟᱹᱧ ᱡᱟᱱᱟᱢ ᱞᱮᱱ᱾ ᱠᱩᱲᱟᱹ ᱢᱮᱱᱟ᱾ ᱩᱱᱤ ᱫᱚ ᱪᱮᱫᱟᱜ ᱱᱤᱛᱚᱜ ᱫᱚ ᱥᱟᱯᱷᱟᱭᱮᱱᱟ? ᱪᱮᱫ ᱴᱟᱹᱢᱰᱟᱹᱣᱟ? ᱤᱧ ᱴᱟᱹᱢᱰᱟᱹᱣᱟ? ᱦᱮᱸ? ᱤᱧ ᱴᱟᱹᱢᱰᱟᱹᱣᱟ, ᱴᱟᱹᱢᱰᱟᱹᱣᱟ ᱩᱛᱟᱹᱨ᱾ ᱩᱥᱟᱹᱨᱟᱭ ᱢᱮ ᱱᱟ, ᱩᱥᱟᱹᱨᱟᱭ ᱢᱮ, ᱦᱟᱹᱥᱩᱭᱤᱫᱤᱧ ᱠᱟᱱᱟ ᱱᱟ᱾ ᱦᱟᱯᱮ᱾ ᱦᱟᱹᱥᱩᱭᱤᱫᱤᱧ ᱠᱟᱱ ᱫᱚ᱾ ᱵᱩᱞᱩᱝ ᱞᱟᱜᱟᱜ ᱢᱮ ᱱᱟ, ᱵᱩᱞᱩᱝ᱾ ᱵᱟᱠᱷᱮᱲ ᱢᱮ, ᱵᱟᱠᱷᱮᱲ ᱢᱮ, ᱵᱟᱠᱷᱮᱲ ᱢᱮ, ᱵᱟᱠᱷᱟᱱ ᱵᱟᱝ ᱪᱟᱵᱟᱜᱼᱟ᱾ ᱵᱟᱝ ᱪᱟᱞᱟᱜᱼᱟ ᱰᱚᱠᱴᱚᱨ ᱚᱯᱷᱤᱥ᱾ ᱦᱮᱸ? ᱵᱟᱝ ᱜᱮ᱾ ᱱᱚᱣᱟ ᱱᱟᱥᱮᱭᱟᱜ ᱢᱟᱲᱟᱝ ᱠᱷᱟᱱ ᱡᱚᱛᱚ ᱢᱚᱡᱽ ᱪᱟᱵᱟᱜᱼᱟ᱾ ᱟᱞᱚᱢ ᱵᱩᱞᱩᱝᱟ, ᱢᱮᱱ ᱠᱟᱱᱟ, ᱟᱞᱚᱢ ᱵᱩᱞᱩᱝᱟ᱾ ᱵᱟᱹᱵᱩ᱾ ᱟᱢ ᱦᱤᱲᱤᱧᱟ᱾ ᱪᱮᱫ ᱮᱢ ᱵᱮᱠᱟᱨ ᱵᱮᱠᱟᱨ ᱠᱟᱱᱟ, ᱩᱥᱟᱹᱨᱟᱭ ᱢᱮ᱾ ᱨᱳᱜᱟ, ᱦᱟᱱᱮ ᱨᱳᱜᱟ, ᱚᱪᱚᱜ ᱢᱮ᱾ ᱮ ᱨᱳᱜᱟ᱾ ᱞᱚᱞᱚ ᱜᱮ ᱟᱹᱭᱠᱟᱹᱜ ᱠᱟᱱᱟ᱾ ᱫᱮᱱ ᱚᱱᱟ ᱵᱮᱜᱽ ᱠᱷᱚᱱ ᱫᱮᱱ ᱡᱟᱦᱟᱱᱟᱜ᱾ ᱵᱩᱞᱩᱝ ᱢᱟᱹᱨᱤᱪ ᱤᱧ ᱮᱢᱟᱭᱟ ᱫᱮ᱾ ᱵᱩᱞᱩᱝ ᱢᱟᱹᱨᱤᱪ᱾ ᱟᱢ ᱫᱚ ᱤᱧ ᱴᱷᱮᱡ ᱩᱫᱷᱟᱹᱨ ᱢᱮ ᱛᱟᱨ᱾ ᱱᱤᱛᱚᱜ ᱪᱷᱟᱰᱟᱣ ᱱᱟᱭ᱾ ᱤᱧ ᱫᱚ ᱢᱚᱡᱽ ᱛᱮᱢ ᱞᱟᱜᱮᱧᱟ᱾ ᱚᱠᱟᱴᱟᱜ ᱫᱚ ᱱᱚᱣᱟ ᱠᱟᱹᱴᱤᱡ ᱠᱟᱱᱟ? ᱜᱚᱜᱚ ᱦᱚᱲᱟᱜ ᱦᱚᱸ ᱛᱟᱦᱮᱱ ᱜᱮᱭᱟ ᱜᱩᱪᱩ᱾ ᱵᱟᱝ ᱛᱟᱦᱮᱱ ᱜᱮᱭᱟ᱾ ᱯᱟᱹᱴᱷᱤ ᱢᱮᱨᱚᱢ ᱪᱮᱫᱟᱜ ᱠᱚ ᱜᱩᱪᱩ ᱛᱚᱵᱮ? ᱤᱧ ᱫᱚ ᱠᱟᱴᱟ ᱠᱚ ᱢᱚᱡᱽ ᱛᱮ ᱵᱚᱞᱮ, ᱢᱚᱡᱽ ᱛᱮᱢ ᱤᱭᱟᱹᱭ ᱛᱤᱧᱟ᱾ ᱟᱨ ᱵᱟᱠᱷᱟᱡ ᱫᱚ ᱵᱚᱞᱮ ᱵᱟᱠᱚ ᱢᱮᱱ ᱠᱟᱫᱟ ᱵᱤᱥᱣᱟᱥ ᱜᱮ ᱤᱭᱟᱹ, ᱦᱮᱸ ᱥᱮ ᱚᱱᱠᱟ᱾ ᱜᱚᱜᱚ ᱦᱚᱲᱟᱜ ᱦᱚᱸ ᱜᱩᱪᱩ ᱛᱟᱦᱮᱱ ᱛᱟᱠᱚ ᱜᱮᱭᱟ᱾ ᱜᱩᱪᱩ ᱦᱚᱸ᱾ ᱫᱚ ᱭᱟ, ᱵᱟᱹᱲᱤᱡ ᱪᱟᱵᱟ ᱠᱤᱫᱤᱧᱟ, ᱟᱨᱦᱚᱸ ᱱᱩᱭ ᱜᱚᱡᱮᱧᱟ, ᱱᱩᱭ ᱵᱩᱡᱷᱟᱹᱣ ᱠᱤᱫᱟᱹᱧ᱾ ᱵᱩᱡᱷᱟᱹᱣ ᱠᱤᱫᱟᱹᱧ ᱱᱩᱭ ᱫᱚ᱾ ᱱᱚᱜᱼᱚ ᱱᱚᱝᱠᱟ ᱰᱟᱠᱛᱚᱨ, ᱚᱠᱚᱭ ᱟᱹᱜᱩ ᱠᱟᱫᱮᱭᱟ ᱱᱩᱭ ᱨᱳᱜᱟ ᱜᱮ ᱨᱳᱜᱟ᱾ ᱤᱧ ᱫᱚᱧ ᱢᱮᱱᱫᱟ, ᱢᱚᱡᱽ ᱰᱟᱠᱛᱚᱨ ᱠᱟᱱᱟ᱾ ᱱᱚᱜᱼᱚ ᱱᱚᱝᱠᱟᱱ ᱰᱟᱠᱛᱚᱨ᱾ ᱦᱩᱭᱱᱟ ᱛᱚ? ᱱᱚᱣᱟᱴᱟᱜ ᱜᱮ ᱥᱟᱵ ᱛᱤᱧ ᱫᱚ᱾ ᱠᱟᱴᱟ ᱫᱚ ᱵᱟᱹᱱᱩᱜ ᱛᱟᱭᱟ, ᱠᱟᱴᱠᱚᱢ᱾ ᱦᱟᱹᱥᱩ ᱞᱮᱠᱟ ᱵᱟᱭ ᱜᱮᱜᱮᱨ ᱠᱟᱱᱟ᱾ ᱤᱭᱟᱹ ᱢᱮ ᱛᱮ ᱟᱢ ᱦᱚᱸ᱾ ᱞᱟᱸᱜᱟ ᱠᱤᱫᱤᱧ, ᱞᱟᱸᱜᱟ ᱠᱤᱫᱤᱧ᱾ ᱢᱟ ᱟᱢ ᱛᱮᱜᱮ, ᱟᱢ ᱛᱮᱜᱮ᱾ ᱪᱮᱫ ᱞᱮᱠᱟᱢ ᱨᱟᱱ ᱠᱮᱫᱮᱭᱟ ᱟᱢ ᱫᱚ? ᱦᱮᱸ? ᱪᱮᱫ ᱞᱮᱠᱟᱢ ᱨᱟᱱ ᱠᱮᱫᱮᱭᱟ? ᱨᱟᱱ ᱠᱮᱫᱮᱭᱟ, ᱵᱩᱞᱩᱝ ᱢᱟᱹᱨᱤᱪ ᱞᱟᱜᱟᱣ ᱠᱮᱫᱮᱭᱟ᱾ ᱵᱩᱞᱩᱝ ᱢᱟᱹᱨᱤᱪ? ᱦᱮᱸ, ᱦᱮᱸ᱾ ᱚᱱᱟ ᱤᱭᱟᱹ ᱠᱟᱜ, ᱚᱱᱟ ᱤᱭᱟᱹ ᱠᱟᱜ, ᱚᱯᱟᱨᱮᱥᱚᱱ ᱠᱟᱜ᱾ ᱚᱸᱰᱮ᱾ ᱚᱠᱟ ᱞᱮᱠᱟ ᱪᱷᱟᱰᱟ ᱚᱱᱟ ᱫᱚ? ᱚᱱᱟ ᱫᱚ ᱪᱷᱟᱰᱟ ᱵᱟᱝ ᱡᱟᱹᱨᱩᱲ ᱛᱟᱦᱮᱸ ᱠᱟᱱᱟ᱾ ᱵᱟᱝ᱾ ᱢᱟᱭᱟᱛᱮ ᱦᱟᱸᱰᱮ ᱞᱮᱜᱟᱭ ᱢᱮ᱾ ᱵᱟᱭ ᱞᱮᱜᱟᱜ ᱠᱟᱱᱟ᱾ ᱨᱮ᱾ ᱳᱭ, ᱳᱭ᱾ ᱴᱮᱨᱟᱭ ᱢᱮ, ᱴᱮᱨᱟᱭ ᱢᱮ, ᱳᱭ᱾ ᱴᱮᱨᱟᱭ ᱢᱮ, ᱡᱷᱚᱞ ᱞᱟᱜᱟ ᱢᱮ᱾ ᱢᱟᱭᱟ᱾ ᱤᱧ ᱪᱟᱸᱫᱤ ᱨᱮᱭᱟᱜ ᱤᱧ ᱡᱟᱢᱟ ᱠᱤᱨᱤᱧ ᱠᱮᱫᱟ, ᱚᱱᱟ ᱠᱚᱜᱮᱧ ᱮᱢᱟᱭᱟ᱾ ᱦᱮᱸ, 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 ᱤᱧ ᱚᱱᱟ ᱠᱚᱧ ᱮᱢ ᱦᱚᱴᱚ ᱟᱭᱟ᱾ ᱯᱚᱭᱥᱟ ᱢᱟ ᱵᱟᱹᱱᱩᱜ ᱛᱤᱧ᱾ ᱦᱮᱸ? ᱟᱹᱰᱤ ᱢᱟᱨᱟᱝ ᱰᱟᱠᱛᱚᱨ᱾ ᱚᱱᱟᱛᱮ ᱠᱟᱴᱟ ᱠᱚᱫᱚ ᱠᱩᱪᱩᱲ ᱤᱫᱤ ᱚᱱᱠᱟ᱾ ᱦᱮᱸ? ᱟᱹᱰᱤ ᱢᱟᱨᱟᱝ ᱰᱟᱠᱛᱚᱨ᱾ ᱟᱨ ᱤᱧ ᱫᱚ ᱪᱤᱞᱤ ᱠᱟᱹᱱᱟᱹᱧ? ᱰᱟᱠᱛᱚᱨ ᱫᱚ ᱵᱟᱝ ᱠᱟᱹᱱᱟᱹᱧ᱾ ᱢᱟ, ᱚᱠᱟ ᱠᱚᱨᱮᱢ ᱫᱚᱦᱚ ᱠᱟᱫᱟ? ᱱᱟᱨᱥ, ᱱᱟᱨᱥ ᱠᱟᱱᱟᱭ? ᱚᱱᱠᱟ ᱧᱮᱞ ᱠᱟᱱᱟ ᱱᱟᱨᱥ? ᱤᱧ ᱦᱚᱸ ᱛᱚᱵᱮ ᱱᱟᱨᱥ ᱠᱟᱹᱱᱟᱹᱧ᱾ ᱟᱨᱮ, ᱟᱨᱮ᱾ ᱦᱟᱱᱮ ᱡᱤᱞᱟᱹᱯᱤ ᱮᱢᱟᱭ ᱢᱮ ᱥᱮ, ᱪᱤᱠᱟᱹᱛᱮ ᱵᱟᱭ ᱨᱟᱹᱥᱠᱟᱹᱜᱼᱟ? ᱦᱮᱸ? ᱪᱤᱠᱟᱹᱛᱮ ᱵᱟᱭ ᱨᱟᱹᱥᱠᱟᱹᱜᱼᱟ? ᱮᱢᱟᱭ ᱢᱮ ᱥᱮ᱾ ᱱᱩᱭ ᱥᱟᱹᱨᱤ ᱟᱭᱟ, ᱥᱟᱹᱨᱤ᱾ ᱟᱸᱡᱚᱢ ᱵᱟᱹᱵᱩ, ᱛᱷᱚᱲᱟ ᱜᱟᱱ ᱫᱚ᱾ ᱦᱩᱭᱩᱜ ᱦᱚᱪᱚ, ᱦᱩᱭᱩᱜ ᱦᱚᱪᱚ᱾ ᱢᱟ, ᱞᱟᱸᱜᱟ ᱪᱟᱵᱟᱭᱮᱱᱟ᱾ ᱟᱨᱮ ᱵᱟᱵᱨᱮ᱾ ᱮ ᱵᱤᱴᱤ, ᱟᱢ ᱫᱚ ᱨᱟᱠᱟᱵ᱾ ᱤᱧ ᱵᱟᱵᱟ ᱡᱚᱠᱷᱚᱱ ᱨᱟᱠᱟᱵ, ᱤᱧ ᱪᱟᱞᱟᱜ ᱟᱞᱟᱝ ᱱᱤᱛᱚᱜ ᱢᱟ ᱵᱟᱝ ᱛᱟᱭᱱᱚᱢ ᱠᱟᱱᱟ, ᱦᱮᱸ? ᱪᱮᱫ ᱛᱮ ᱯᱷᱳᱱ ᱦᱚᱸ ᱵᱟᱢ ᱯᱷᱳᱱᱟᱹᱧ ᱠᱟᱱᱟ ᱵᱷᱟᱞᱟ? ᱰᱮᱞᱤ ᱤᱧ ᱡᱟᱶᱟᱭ ᱫᱚᱜᱞᱟ ᱜᱮᱭᱟ, ᱤᱧ ᱫᱚ ᱜᱤᱛᱤᱡ ᱠᱚᱜ ᱠᱟᱱᱟ, ᱩᱱᱤ ᱜᱮ ᱤᱫᱤ ᱠᱟᱜ ᱠᱟᱱᱟ ᱫᱚ᱾ ᱞᱮᱵᱮᱫ ᱥᱟᱸᱰᱟᱝ ᱮᱢ ᱠᱟᱱ ᱡᱟᱢᱟᱭ ᱛᱟᱢ ᱫᱚ᱾ ᱟᱫᱚ ᱛᱮ, ᱵᱟᱢ ᱞᱮᱵᱮᱫᱮᱭᱟ ᱵᱤᱴᱤ, ᱩᱱᱤ ᱫᱚ᱾ ᱰᱮᱞᱤᱵᱷᱟᱨᱤ? ᱦᱮᱸ, ᱦᱚᱥᱯᱤᱴᱟᱞ, ᱥᱟᱫᱟᱨ ᱦᱚᱥᱯᱤᱴᱟᱞ ᱚᱠᱟ ᱥᱮᱫ ᱨᱮ? ᱱᱚᱛᱮ ᱨᱮ ᱱᱟᱨᱥ ᱢᱚᱡᱽ ᱦᱮᱸ, ᱱᱚᱛᱮ ᱨᱮᱜᱮ, ᱱᱚᱛᱮ ᱨᱮᱜᱮ, ᱱᱚᱛᱮ ᱨᱮᱜᱮ᱾ ᱵᱚᱦᱚᱜ ᱠᱤᱪᱨᱤᱡ ᱰᱷᱤᱞᱟᱹᱣ ᱪᱟᱵᱟ ᱠᱮᱫᱟ, ᱦᱟᱭ ᱨᱮ, ᱦᱟᱭ ᱨᱮ᱾ ᱦᱮᱸ, ᱥᱮ, ᱢᱚᱡᱽ ᱛᱮ, ᱢᱚᱡᱽ ᱛᱮ ᱥᱟᱶᱟᱭ ᱠᱟᱜ ᱢᱮ᱾ ᱚᱱᱟ ᱱᱚᱛᱮ ᱛᱤᱧ ᱢᱮᱥᱮ ᱚᱱᱟ᱾ ᱦᱮᱸ, ᱦᱮᱸ, ᱚᱱᱟ ᱢᱚᱡᱽ ᱛᱮ ᱥᱟᱶᱟᱭ ᱠᱟᱜ ᱢᱮ ᱱᱚᱣᱟ ᱠᱚᱫᱚ᱾ ᱚᱠᱚᱭ? ᱦᱮᱸ ᱨᱮ, ᱱᱚᱣᱟ ᱠᱚᱫᱚ ᱤᱧ ᱵᱟᱰᱟᱭᱟ᱾ ᱦᱳᱭ᱾ ᱟᱞᱚᱢ, ᱟᱞᱚᱢ ᱠᱩᱥᱤᱭᱟᱜᱼᱟ᱾ ᱟᱫᱷᱟᱨ ᱠᱟᱨᱰ ᱨᱮᱫᱚ ᱢᱚᱡᱽ ᱛᱮᱠᱚ ᱡᱚᱜᱟᱲ ᱠᱟᱜᱼᱟ᱾ ᱰᱟᱠᱛᱟᱨ ᱚᱱᱟ ᱵᱟᱝ ᱠᱟᱱᱟ᱾ ᱱᱚᱣᱟ ᱠᱩᱲᱤ ᱚᱱᱟ ᱟᱞᱚᱢ ᱠᱩᱥᱤᱭᱟᱜᱼᱟ᱾ ᱵᱟᱝ ᱜᱟᱛᱮ? ᱦᱮᱸ᱾ ᱢᱟ ᱤᱭᱟᱹ᱾ ᱤᱧ ᱞᱟᱹᱭᱟᱢ ᱠᱟᱱᱟ, ᱫᱮᱞᱟ ᱱᱟ, ᱪᱟᱞᱟᱜ ᱟᱞᱟᱝ ᱱᱟ, ᱪᱟᱞᱟᱜ ᱟᱞᱟᱝ ᱱᱟ, ᱵᱟᱢ ᱵᱩᱡᱷᱟᱹᱣᱮᱫ ᱠᱟᱱ᱾ ᱟᱢ ᱫᱚ ᱵᱤᱪᱷᱤ ᱛᱮ ᱨᱚᱜᱚᱢ ᱯᱷᱟᱥᱟᱣ ᱠᱟᱹᱫᱤᱧᱟ᱾ ᱤᱧ ᱫᱚ᱾ ᱦᱟᱹᱨ ᱱᱤᱭᱟᱹ ᱵᱤᱱᱤ ᱵᱮᱜᱽ᱾ ᱵᱟᱹᱭ, ᱵᱟᱹᱭ, ᱵᱟᱹᱭ ᱛᱮ, ᱵᱟᱹᱭ, ᱵᱟᱹᱭ ᱛᱮ, ᱵᱟᱹᱭ, ᱵᱟᱹᱭ ᱛᱮ᱾ ᱵᱟᱹᱭ, ᱵᱟᱹᱭ ᱛᱮ᱾ ᱦᱮᱸ, 25 ᱢᱟᱹᱦᱱᱟᱹ ᱢᱮᱱᱟᱜᱼᱟ᱾ ᱢᱟᱥᱮ᱾ ᱦᱚᱥᱯᱤᱴᱟᱞ ᱜᱮ ᱵᱟᱞᱮ ᱧᱟᱢ ᱫᱟᱲᱮᱭᱟᱜ ᱠᱟᱱᱟ᱾ ᱦᱮᱸ, ᱟᱫᱚ ᱵᱟᱹᱭ ᱵᱟᱹᱭ ᱛᱮ᱾ ᱦᱮᱸ᱾ ᱫᱮᱱᱛᱤ, ᱫᱮᱱᱛᱤ᱾ ᱢᱟ, ᱢᱟ ᱫᱤᱭᱟ ᱢᱚᱞ ᱦᱟᱵᱮ᱾ ᱢᱮᱱ, ᱢᱮᱱ, ᱢᱟᱹᱭ, ᱟᱢ ᱫᱚ ᱤᱭᱟᱹ